ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱞᱟᱦᱟ ᱥᱮᱫ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫᱟ, ᱚᱱᱟ ᱵᱷᱤᱰᱤᱭᱳ ᱠᱞᱤᱯ ᱫᱚ ᱠᱟᱱᱟ ᱟᱨᱪᱚᱱᱟ ᱦᱮᱢᱵᱨᱚᱢᱟᱜ᱾ ᱚᱠᱚᱭ ᱠᱟᱱᱟᱭ ᱟᱨᱪᱚᱱᱟ ᱦᱮᱢᱵᱨᱚᱢ, ᱪᱮᱫ ᱠᱟᱱᱟ ᱢᱟᱢᱞᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱱᱚᱣᱟ ᱵᱷᱤᱰᱤᱭᱳ ᱨᱮᱜᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱ ᱛᱟᱵᱚᱱᱟ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ ᱠᱤ ᱟᱨᱪᱚᱱᱟ ᱦᱮᱢᱵᱨᱚᱢ ᱫᱚ ᱢᱤᱫᱴᱮᱡ ᱥᱟᱱᱛᱷᱟᱞ ᱟᱹᱫᱤᱵᱟᱹᱥᱤ ᱠᱟᱱᱟᱭ, ᱱᱚᱣᱟ ᱢᱟ ᱟᱯᱮ ᱴᱟᱭᱴᱮᱞ ᱧᱮᱞ ᱠᱟᱛᱮ ᱯᱮ ᱵᱟᱲᱟᱭ ᱫᱟᱲᱮᱭᱟᱜ ᱠᱟᱱ ᱜᱮᱭᱟ᱾ ᱞᱮᱠᱤᱱ ᱱᱩᱭ ᱫᱚ ᱢᱤᱫᱴᱮᱡ ᱫᱤᱠᱩ ᱠᱚᱲᱟ ᱨᱚᱵᱤ ᱨᱚᱧᱡᱚᱱ ᱥᱟᱶ ᱰᱤᱥᱮᱢᱵᱚᱨ 2022 ᱨᱮᱜᱮ ᱠᱳᱨᱴ ᱢᱮᱨᱮᱡᱽ ᱞᱮᱫᱟᱭ, ᱢᱚᱛᱞᱚᱵ ᱠᱳᱨᱴ ᱨᱮ ᱵᱟᱯᱞᱟ ᱞᱮᱱᱟᱭ᱾ ᱞᱮᱠᱤᱱ ᱡᱮᱥᱮ ᱟᱯᱮ ᱯᱮ ᱧᱮᱞᱮᱫ ᱜᱮᱭᱟ, ᱟᱭᱢᱟ ᱜᱷᱚᱴᱱᱟ ᱟᱵᱚ ᱟᱹᱫᱤᱵᱟᱹᱥᱤ ᱠᱩᱲᱤ ᱜᱤᱫᱟᱹᱨ ᱥᱟᱶᱛᱮ ᱦᱩᱭᱩᱜ ᱠᱟᱱ ᱜᱮᱭᱟ᱾ ᱠᱟᱵᱷᱤ ᱵᱷᱤ ᱮᱴᱟᱜ ᱡᱟᱹᱛ ᱨᱮᱱ ᱦᱚᱲ ᱫᱚ ᱫᱤᱠᱩ ᱠᱚᱲᱟ, ᱭᱟᱱᱤ ᱦᱚᱲ ᱠᱩᱲᱤ ᱫᱚ ᱛᱤᱥ ᱦᱚᱸ ᱵᱟᱠᱚ ᱮᱠᱥᱮᱯᱴ ᱠᱚᱣᱟ, ᱭᱟ ᱛᱚ ᱩᱱᱠᱩᱣᱟᱜ ᱯᱷᱮᱢᱤᱞᱤ ᱠᱟᱵᱷᱤ ᱵᱷᱤ ᱵᱟᱭ ᱮᱠᱥᱮᱯᱴ ᱠᱚᱣᱟ᱾ ᱛᱚ ᱱᱩᱭ ᱥᱟᱶᱛᱮ ᱦᱚᱸ ᱠᱩᱪ ᱜᱷᱚᱴᱱᱟ ᱚᱱᱠᱟ ᱜᱮ ᱦᱩᱭᱱᱟ᱾ ᱟᱨ ᱟᱡ ᱨᱮᱱ ᱡᱟᱦᱟᱸᱭ ᱯᱷᱮᱢᱤᱞᱤ ᱣᱟᱞᱟ ᱠᱚ ᱛᱟᱦᱮᱸ ᱞᱮᱱᱟ ᱨᱚᱵᱤ ᱨᱚᱧᱡᱚᱱ ᱨᱮᱱ, ᱵᱟᱠᱚ ᱮᱠᱥᱮᱯᱴ ᱞᱮᱫᱮᱭᱟ᱾ ᱚᱱᱟ ᱛᱮᱜᱮ ᱱᱩᱭ ᱫᱚ ᱢᱤᱫᱴᱮᱡ ᱪᱚᱯᱟᱨᱚᱱ ᱨᱮ ᱢᱤᱫᱴᱮᱡ ᱨᱩᱢ ᱨᱮ ᱛᱟᱦᱮᱱ ᱠᱟᱱ ᱛᱟᱦᱮᱱᱟ᱾ ᱟᱨ ᱚᱸᱰᱮ ᱜᱮ ᱦᱮᱡ ᱠᱟᱛᱮ ᱠᱟᱵᱷᱤ ᱫᱟᱞ ᱛᱚᱞᱮᱭᱟᱭ᱾ ᱡᱚᱛᱚᱣᱟᱜ ᱡᱟᱱᱠᱟᱨᱤ ᱩᱱᱤᱭᱟᱜ ᱢᱚᱪᱟ ᱛᱮᱜᱮ ᱵᱚᱱ ᱟᱸᱡᱚᱢᱟ᱾ ᱛᱚ ᱧᱮᱞ ᱛᱟᱭ ᱯᱮ ᱩᱱᱤᱭᱟᱜ ᱵᱷᱤᱰᱤᱭᱳ ᱠᱞᱤᱯ ᱟᱨ ᱚᱱᱟ ᱵᱷᱤᱰᱤᱭᱳ ᱨᱮ ᱪᱮᱫ ᱮ ᱢᱮᱱ ᱮᱫᱟ, ᱡᱚᱛᱚᱣᱟᱜ ᱡᱟᱱᱠᱟᱨᱤ ᱵᱚᱱ ᱵᱟᱲᱟᱭᱟ᱾ ᱛᱚᱵᱮ ᱜᱟᱛᱮ ᱠᱚ, ᱵᱷᱤᱰᱤᱭᱳ ᱠᱞᱤᱯ ᱠᱮ ᱢᱟᱫᱷᱭᱚᱢ ᱛᱮᱯᱮ ᱟᱸᱡᱚᱢ ᱠᱮᱫᱟ, ᱡᱟᱦᱟᱸᱭ ᱱᱩᱭ ᱚᱨᱪᱚᱱᱟ ᱦᱮᱢᱵᱨᱚᱢ, ᱱᱩᱭ ᱫᱚ ᱢᱩᱠᱷᱤᱭᱟᱹ ᱯᱚᱫᱽ ᱨᱮ ᱛᱟᱦᱮᱸ ᱠᱟᱛᱮ ᱦᱚᱸ ᱱᱚᱝᱠᱟᱱᱟᱜ ᱠᱟᱢᱮ ᱠᱟᱹᱢᱤ ᱠᱮᱫᱟ᱾ ᱪᱮᱫᱟᱜ ᱥᱮ ᱩᱱᱤ ᱫᱚ ᱵᱤᱥᱣᱟᱥ ᱛᱟᱦᱮᱸ ᱞᱮᱱ ᱛᱟᱭᱟ ᱫᱤᱠᱩ ᱠᱚᱲᱟ ᱴᱷᱮᱡ ᱠᱤ ᱩᱱᱤ ᱫᱚ ᱤᱧ ᱥᱟᱶᱛᱮ ᱠᱳᱭ ᱵᱷᱤ ᱜᱟᱞᱟᱛ ᱠᱟᱢ ᱵᱟᱭ ᱠᱟᱹᱢᱤᱭᱟ, ᱟᱨ ᱚᱱᱟ ᱛᱮᱜᱮ ᱠᱳᱨᱴ ᱨᱮ ᱵᱟᱯᱞᱟᱭᱮᱱᱟᱭ᱾ ᱞᱮᱠᱤᱱ ᱠᱳᱨᱴ ᱨᱮ ᱵᱟᱯᱞᱟ ᱠᱟᱛᱮ ᱦᱚᱸ ᱵᱟᱝ, ᱚᱲᱟᱜ ᱨᱮᱱ ᱡᱟᱦᱟᱸᱭ ᱩᱱᱠᱩ ᱦᱚᱲ ᱢᱮᱱᱟᱜ ᱠᱚᱣᱟ, ᱩᱱᱤ ᱨᱮᱱ ᱯᱷᱮᱢᱤᱞᱤ ᱢᱮᱱᱟᱜ ᱠᱚᱣᱟ ᱠᱚᱲᱟ ᱨᱮᱱ, ᱩᱱᱤ ᱦᱟᱢᱮᱥᱟ ᱠᱚ ᱯᱟᱲᱛᱟᱲᱤᱛᱮᱭᱟ, ᱢᱚᱛᱞᱚᱵ ᱦᱟᱢᱮᱥᱟ ᱩᱱᱤ ᱫᱚᱠᱚ ᱮᱜᱮᱨᱮᱭᱟ, ᱫᱟᱞ ᱛᱟᱯᱟᱢ ᱩᱱᱤ ᱥᱟᱶᱛᱮ ᱦᱩᱭᱩᱜᱼᱟ᱾ ᱛᱚ ᱥᱟᱱᱛᱷᱟᱞ ᱠᱩᱲᱤ ᱟᱜᱟᱨ ᱢᱟᱱ ᱞᱮᱛᱮ ᱦᱮᱸ ᱮᱴᱟᱜ ᱡᱟᱹᱛ ᱥᱟᱶ ᱠᱚ ᱵᱟᱯᱞᱟᱜ ᱠᱷᱟᱱ ᱱᱚᱜᱼᱚᱭ ᱱᱚᱝᱠᱟ ᱦᱟᱥᱟᱨ ᱦᱩᱭᱩᱜ ᱠᱟᱱᱟ᱾ ᱟᱯᱮ ᱢᱟ ᱡᱚᱛᱚ ᱯᱮ ᱵᱟᱲᱟᱭ ᱜᱮᱭᱟ᱾ ᱟᱨ ᱱᱚᱣᱟ ᱫᱚ ᱢᱤᱫᱴᱮᱱ ᱯᱷᱟᱥᱴ ᱚᱱᱠᱟᱱᱤᱡ ᱥᱟᱱᱛᱷᱟᱞᱤ ᱠᱩᱲᱤ ᱜᱤᱫᱽᱨᱟᱹ ᱫᱚ ᱵᱟᱝ ᱠᱟᱱᱟ, ᱭᱟ ᱯᱷᱟᱥᱴ ᱟᱹᱫᱤᱵᱟᱹᱥᱤ ᱢᱟᱦᱤᱞᱟ ᱫᱚ ᱵᱟᱝ ᱠᱟᱱᱟ᱾ ᱱᱚᱝᱠᱟ ᱟᱭᱢᱟ ᱟᱭᱢᱟ ᱜᱟᱱ ᱟᱹᱫᱤᱵᱟᱹᱥᱤ ᱢᱟᱦᱤᱞᱟ, ᱟᱹᱫᱤᱵᱟᱹᱥᱤ ᱠᱩᱲᱤ ᱜᱤᱫᱟᱹᱨ ᱥᱟᱶᱛᱮ ᱦᱩᱭ ᱪᱩᱠᱟᱹᱣ ᱠᱟᱱᱟ᱾ ᱞᱮᱠᱤᱱ ᱛᱤᱥ ᱵᱚᱱ ᱟᱣᱮᱭᱟᱨᱚᱜᱼᱟ? ᱱᱚᱝᱠᱟᱱᱟᱜ ᱵᱷᱤᱰᱤᱭᱳ ᱠᱞᱤᱯ ᱧᱮᱞ ᱠᱟᱛᱮ ᱦᱚᱸ, ᱱᱚᱝᱠᱟᱱᱟᱜ ᱜᱷᱚᱴᱱᱟ ᱧᱮᱞ ᱠᱟᱛᱮ ᱦᱚᱸ ᱟᱜᱟᱨ ᱟᱵᱚ ᱵᱟᱵᱚᱱ ᱥᱚᱪᱮᱛᱚᱜ ᱠᱟᱱᱟ ᱛᱤᱦᱤᱧ, ᱛᱟᱵ ᱟᱵᱚ ᱥᱟᱶᱛᱮ ᱦᱚᱸ ᱱᱚᱝᱠᱟ ᱜᱮ ᱦᱩᱭᱩᱜᱼᱟ᱾ ᱟᱜᱟᱨ मान लेते हैं कि ᱢᱤᱫᱴᱮᱡ ᱟᱱᱯᱟᱲ ᱦᱚᱲ, ᱡᱟᱦᱟᱸᱭ ᱫᱚ ᱮᱠᱫᱚᱢ ᱟᱱᱮᱡᱩᱠᱮᱴᱮᱰ ᱢᱮᱱᱟᱭᱟ, ᱡᱟᱦᱟᱸᱭ ᱫᱚ ᱩᱱᱤ ᱫᱚ ᱦᱳ ᱥᱟᱠᱛᱟ ᱦᱟᱭ ᱠᱚ ᱵᱷᱩᱞᱟᱹᱣ ᱜᱚᱫ ᱠᱮᱫᱮᱭᱟ, ᱡᱟᱦᱟᱸ ᱞᱮᱠᱟᱛᱮ ᱩᱱᱤ ᱫᱚᱠᱚ ᱢᱚᱛᱞᱚᱵ ᱠᱚ ᱵᱞᱮᱠᱢᱮᱞ ᱜᱚᱫ ᱮᱫᱮᱭᱟ, ᱞᱮᱠᱤᱱ ᱟᱢ ᱢᱤᱫᱴᱮᱡ ᱯᱟᱲᱦᱟ ᱞᱤᱠᱷᱟ ᱦᱚᱲ, ᱡᱟᱦᱟᱸᱭ ᱫᱚ ᱢᱤᱫᱴᱮᱡ ᱯᱚᱫ ᱨᱮ ᱢᱮᱱᱟᱢᱟ, ᱟᱜᱟᱨ ᱟᱢ ᱥᱟᱶᱛᱮ ᱱᱚᱝᱠᱟ ᱦᱩᱭᱩᱜ ᱠᱷᱟᱱ, ᱛᱚ ᱵᱟᱲᱟᱭ ᱫᱟᱲᱮᱭᱟᱜᱼᱟ ᱵᱚᱱ ᱟᱵᱚᱣᱟᱜ ᱡᱟᱦᱟᱸ ᱟᱹᱫᱤᱵᱟᱹᱥᱤ ᱨᱮᱱ ᱡᱟᱦᱟᱸ ᱛᱤᱱᱟᱹᱜ ᱠᱩᱲᱤ ᱜᱤᱫᱽᱨᱟᱹ ᱢᱮᱱᱟᱜ ᱠᱚ, ᱩᱱᱠᱩᱣᱟᱜ ᱥᱛᱷᱤᱛᱤ ᱪᱮᱫ ᱦᱩᱭᱩᱜᱼᱟ, ᱥᱟᱱᱛᱷᱟᱞ ᱠᱩᱲᱤ ᱜᱤᱫᱽᱨᱟᱹᱣᱟᱜ ᱥᱛᱷᱤᱛᱤ ᱪᱮᱫ ᱦᱩᱭᱩᱜᱼᱟ᱾ ᱛᱚ ᱚᱱᱟᱛᱮ ᱱᱚᱣᱟ ᱠᱚ ᱵᱷᱤᱰᱤᱭᱳ ᱧᱮᱞ ᱠᱟᱛᱮ, ᱱᱚᱝᱠᱟᱱᱟᱜ ᱜᱷᱚᱴᱱᱟ ᱧᱮᱞ ᱠᱟᱛᱮ ᱫᱚ ᱵᱟᱥ ᱢᱤᱫᱴᱮᱡ ᱜᱮ ᱟᱵᱚ ᱢᱚᱛᱞᱚᱵ ᱥᱤᱠᱷ ᱧᱟᱢ ᱪᱟᱹᱦᱤ ᱢᱤᱫᱴᱮᱡ ᱠᱤ ᱱᱚᱝᱠᱟᱱᱟᱜ ᱠᱟᱫᱚᱢ ᱫᱚ ᱵᱟᱝ ᱩᱴᱷᱟᱹᱣ ᱪᱟᱹᱦᱤ᱾ ᱪᱮᱫᱟᱜ ᱥᱮ ᱮᱴᱟᱜ ᱡᱟᱹᱛᱤ ᱨᱮᱱ ᱦᱚᱲ ᱫᱚ ᱥᱮ ᱛᱤᱥ ᱜᱮ ᱟᱵᱚ ᱫᱚ ᱵᱟᱠᱚ ᱮᱠᱥᱮᱯᱴ ᱫᱟᱲᱮᱭᱟᱵᱚᱱᱟ᱾ ᱱᱚᱣᱟ ᱠᱟᱛᱷᱟ ᱫᱚ ᱵᱤᱞᱠᱩᱞ ᱥᱟᱹᱦᱤ ᱜᱮ᱾ ᱟᱭᱢᱟ ᱜᱟᱱ ᱜᱷᱚᱴᱱᱟ ᱯᱮ ᱧᱮᱞ ᱪᱩᱠᱟᱹᱣ ᱠᱟᱜ ᱜᱮᱭᱟ, ᱚᱠᱚᱭ ᱫᱚᱠᱚ ᱜᱚᱡ ᱠᱟᱛᱮ ᱠᱚ ᱜᱤᱰᱤ ᱠᱟᱠᱚ ᱠᱟᱱᱟ, ᱚᱠᱚᱭ ᱫᱚ ᱱᱚᱝᱠᱟ ᱨᱳᱡᱽ ᱠᱚ ᱫᱟᱞ ᱛᱟᱯᱟᱢᱮᱫ ᱠᱚᱣᱟ, ᱟᱭᱢᱟ ᱜᱟᱱ ᱴᱚᱨᱪᱟᱨ, ᱯᱷᱤᱡᱤᱠᱟᱞ ᱴᱚᱨᱪᱟᱨ ᱠᱚ ᱮᱢᱟ ᱠᱚ ᱠᱟᱱᱟ᱾ ᱛᱚ ᱚᱱᱠᱟᱱᱟᱜ ᱯᱷᱤᱡᱤᱠᱟᱞ ᱴᱚᱨᱪᱟᱨ ᱪᱮᱫᱟᱜ ᱯᱮ ᱥᱟᱦᱟᱣᱟ? ᱟᱵᱚᱣᱟᱜ ᱩᱱᱟᱹᱜ ᱢᱚᱡᱽ ᱥᱟᱱᱛᱟᱞ ᱥᱚᱢᱟᱡᱽ ᱛᱟᱵᱚᱱ, ᱟᱵᱚ ᱥᱟᱱᱛᱟᱞ ᱥᱚᱢᱟᱡᱽ ᱨᱮ ᱩᱱᱟᱹᱜ ᱜᱟᱱ ᱨᱤᱛᱤ ᱨᱮᱣᱟᱡᱽ ᱢᱚᱡᱽ ᱢᱚᱡᱽ ᱢᱮᱱᱟᱜᱼᱟ, ᱡᱟᱦᱟᱸ ᱞᱮᱠᱟ ᱫᱟᱞ ᱛᱟᱯᱟᱢ ᱦᱩᱭᱩᱜ ᱠᱷᱟᱱ ᱚᱱᱟᱨᱮ ᱟᱭᱢᱟ ᱜᱟᱱ, ᱥᱟᱱᱟᱢ ᱠᱷᱚᱱ ᱞᱟᱦᱟᱨᱮ ᱟᱵᱚᱨᱮᱱ ᱯᱮᱨᱮᱱᱴᱥ ᱢᱟ ᱫᱚ ᱵᱟᱫ ᱨᱮ, ᱚᱱᱟ ᱠᱷᱚᱱ ᱞᱟᱦᱟᱨᱮ ᱟᱛᱳ ᱢᱟᱹᱡᱷᱤ ᱢᱚᱬᱮ ᱡᱟᱦᱟᱸ ᱢᱮᱱᱟᱜ ᱠᱚᱣᱟ ᱩᱱᱠᱩ ᱠᱚ ᱛᱤᱸᱜᱩᱱᱟ᱾ ᱞᱮᱠᱤᱱ ᱟᱜᱟᱨ ᱟᱢ ᱫᱤᱠᱩ ᱥᱟᱶᱛᱮ मान लेते ᱱᱚᱝᱠᱟᱢ ᱠᱳᱨᱴ ᱢᱮᱨᱮᱡᱟ, ᱛᱚ ᱚᱱᱟ ᱴᱟᱭᱤᱢ ᱨᱮᱫᱚ ᱟᱢ ᱚᱠᱚᱭ ᱥᱟᱯᱳᱨᱴ ᱢᱮᱭᱟ? ᱱᱤᱛᱚᱜ ᱯᱷᱟᱭᱱᱟᱞᱤ ᱚᱨᱪᱚᱱᱟ ᱦᱮᱢᱵᱨᱚᱢ ᱢᱤᱰᱤᱭᱟ, ᱭᱟᱱᱤ ᱢᱮᱱ ᱫᱟᱲᱮᱭᱟᱜᱼᱟ ᱵᱚᱱ ᱥᱳᱥᱟᱞ ᱢᱤᱰᱤᱭᱟ ᱨᱮ ᱦᱮᱡ ᱮᱱᱟᱭ ᱟᱨ ᱥᱳᱥᱟᱞ ᱢᱤᱰᱤᱭᱟ ᱠᱮ ᱛᱷᱨᱩ ᱱᱤᱛᱚᱜ ᱢᱚᱫᱚᱫ ᱮ ᱠᱷᱚᱡᱚᱜ ᱠᱟᱱᱟ᱾ ᱢᱮᱱᱫᱟᱭ ᱚᱠᱚᱭ ᱦᱚᱸ ᱵᱟᱠᱚ ᱢᱚᱫᱚᱫ ᱤᱧ ᱠᱟᱱᱟ᱾ ᱵᱷᱟᱭ, ᱱᱚᱝᱠᱟᱱᱟᱜ ᱴᱟᱭᱤᱢ ᱨᱮᱫᱚ ᱚᱠᱚᱭ ᱢᱚᱫᱚᱫ ᱢᱮᱭᱟ? ᱞᱮᱠᱤᱱ ᱯᱷᱤᱨ ᱵᱷᱤ ᱟᱜᱟᱨ ᱜᱟᱹᱞᱛᱤ ᱦᱩᱭ ᱠᱟᱱᱟ ᱛᱚ ᱚᱱᱟ ᱜᱟᱹᱞᱛᱤ ᱨᱮᱱᱟᱜ ᱥᱩᱫᱷᱟᱨ ᱦᱚᱸ ᱦᱩᱭᱩᱜ ᱜᱮᱭᱟ᱾ ᱟᱨ ᱡᱟᱦᱟᱸᱭ ᱵᱟᱹᱲᱤᱡ ᱫᱟ ᱩᱱᱤ ᱵᱟᱹᱲᱤᱡ ᱦᱚᱲ ᱞᱟᱹᱜᱤᱫ ᱫᱚ ᱚᱱᱟ ᱞᱟᱹᱜᱤᱫ ᱟᱭᱢᱟ ᱜᱟᱱ ᱟᱵᱚᱣᱟᱜ ᱥᱚᱝᱵᱤᱫᱷᱟᱱ ᱦᱩᱭᱩᱜᱼᱟ, ᱥᱚᱝᱵᱤᱫᱷᱟᱱ ᱦᱩᱭᱱᱟ, ᱟᱵᱚᱣᱟᱜ ᱥᱚᱢᱟᱡᱽ ᱦᱩᱭᱱᱟ, ᱟᱭᱢᱟ ᱜᱟᱱ ᱚᱱᱟᱨᱮ ᱥᱟᱡᱟ ᱯᱨᱟᱣᱫᱷᱟᱱ ᱢᱮᱱᱟᱜᱼᱟ᱾ ᱛᱚ ᱚᱱᱠᱟ ᱱᱚᱣᱟ ᱨᱮᱱᱟᱜ ᱯᱨᱚᱵᱞᱮᱢ ᱦᱚᱸ ᱥᱚᱞᱭᱩᱥᱚᱱᱚᱜ ᱜᱮᱭᱟ ᱦᱟᱸᱜ᱾ ᱟᱯᱮᱭᱟᱜ ᱚᱯᱤᱱᱤᱭᱚᱱ, ᱡᱟᱦᱟᱸ ᱛᱤᱱᱟᱹᱜ ᱚᱰᱤᱭᱮᱱᱥ ᱱᱚᱣᱟ ᱵᱷᱤᱰᱤᱭᱳ ᱯᱮ ᱧᱮᱞ ᱠᱮᱫᱟ, ᱟᱯᱮᱭᱟᱜ ᱚᱯᱤᱱᱤᱭᱚᱱ ᱪᱮᱫ ᱠᱟᱱᱟ? ᱟᱨ ᱪᱮᱫ ᱱᱚᱣᱟ ᱠᱚ ᱱᱤᱛᱚᱜ ᱡᱟᱦᱟᱸ ᱜᱷᱚᱴᱱᱟ ᱜᱷᱟᱴᱟᱜ ᱠᱟᱱᱟ, ᱟᱵᱚᱣᱟᱜ ᱥᱚᱢᱟᱡᱽ ᱱᱚᱣᱟ ᱚᱠᱟ ᱥᱮᱫ ᱤᱫᱤᱭᱮᱫᱟ, ᱡᱚᱛᱚᱣᱟᱜ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱯᱮ ᱞᱟᱹᱭ ᱛᱟᱵᱚᱱᱟ᱾ ᱵᱟᱥ ᱟᱯᱮᱭᱟᱜ ᱠᱚᱢᱮᱱᱴ ᱨᱮᱭᱟᱜ ᱟᱨ ᱟᱯᱮᱭᱟᱜ ᱚᱯᱤᱱᱤᱭᱚᱱ ᱨᱮᱭᱟᱜ ᱣᱮᱴ ᱨᱮ ᱢᱤᱱᱟᱹᱧᱟ᱾ ᱵᱚᱦᱚᱛ ᱡᱚᱞᱫᱤ ᱠᱚᱢᱮᱱᱴ ᱛᱟᱵᱚᱱ ᱯᱮ, ᱯᱷᱟᱴᱟᱯᱷᱟᱴ ᱠᱚᱢᱮᱱᱴ ᱛᱟᱵᱚᱱ ᱯᱮ᱾ ᱟᱨ ᱱᱚᱣᱟ ᱪᱮᱱᱮᱞ ᱨᱮ, ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱨᱮᱯᱮ ᱱᱟᱭᱟ ᱜᱮ ᱛᱟᱵᱚᱱᱟ, ᱛᱚ ᱯᱷᱟᱴᱟᱯᱷᱟᱴ ᱛᱮ ᱪᱮᱱᱮᱞ ᱥᱟᱵᱥᱠᱨᱟᱭᱤᱵ ᱛᱟᱵᱚᱱ ᱯᱮ, ᱪᱮᱫᱟᱜ ᱥᱮ ᱥᱟᱱᱛᱷᱟᱞᱤ ᱨᱮᱱᱟᱜ ᱱᱚᱝᱠᱟ ᱜᱮ ᱤᱱᱯᱷᱚᱨᱢᱮᱥᱚᱱ ᱵᱷᱤᱰᱤᱭᱳ ᱟᱨ ᱢᱚᱡᱽ ᱢᱚᱡᱽ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱷᱤᱰᱤᱭᱳ, ᱥᱟᱱᱛᱷᱟᱞᱤ ᱱᱤᱭᱩᱡᱽ